ᱨᱮᱧ ᱡᱚᱢᱮᱫ ᱠᱚᱣᱟ ᱪᱚ ᱪᱮᱛᱟᱱ ᱛᱮ ᱢᱤᱫ ᱯᱨᱚᱵᱷᱩ ᱡᱤᱥᱩ᱾ ᱦᱟᱞᱮᱞᱩᱭᱟ, ᱦᱟᱞᱮᱞᱩᱭᱟ ᱯᱤᱛᱟ, ᱫᱷᱚᱱᱭᱚ ᱥᱟᱨᱦᱟᱣ ᱮᱢᱟᱢ ᱠᱟᱱᱟ᱾ ᱡᱚᱢᱤ ᱡᱟᱭᱜᱟ ᱨᱮᱱᱟᱜ ᱨᱮ ᱯᱤᱛᱟ ᱠᱟᱜᱚᱡᱽ ᱯᱚᱛᱨᱚ ᱡᱚᱛᱚ ᱥᱟᱱᱟᱢ ᱠᱟᱜ ᱨᱮᱢ ᱡᱩᱛ ᱠᱟᱜ ᱯᱨᱚᱵᱷᱩ᱾ ᱤᱧ ᱛᱮ ᱵᱟᱹᱲᱤᱡ ᱥᱟᱯᱱᱟ ᱠᱚ ᱥᱚᱢᱚᱭ ᱧᱮᱞ ᱫᱟᱲᱮᱭᱟᱜ ᱜᱤᱫᱽᱨᱟᱹ ᱧᱮᱞ ᱫᱟᱲᱮᱭᱟᱜ ᱯᱨᱚᱵᱷᱩ ᱜᱤᱫᱽᱨᱟᱹ᱾ ᱟᱢᱟᱜ ᱥᱮᱨᱮᱧ ᱞᱮᱠᱟ ᱰᱮᱞᱤ ᱵᱷᱟᱨᱤ ᱵᱟᱹᱲᱛᱤ ᱦᱚᱲ ᱵᱟᱨ ᱵᱩᱜᱤ ᱠᱚ ᱥᱚᱢᱚᱭ ᱵᱟᱵᱟ᱾ ᱟᱥᱟᱱᱟ ᱦᱤᱞᱳᱜ ᱨᱮ ᱟᱞᱚ ᱠᱚ ᱥᱟᱥᱟᱣ, ᱜᱩᱯ ᱨᱮᱭᱟᱜ ᱠᱚᱭ ᱠᱚ ᱥᱚᱥᱟᱣᱮᱫᱟ᱾ ᱯᱩᱨᱟᱹᱣ ᱠᱟᱛᱟ ᱠᱚ ᱵᱟᱵᱟ᱾ ᱟᱢᱟᱜ ᱥᱮᱨᱮᱧ ᱡᱚᱢᱮᱫ ᱠᱚᱣᱟ ᱵᱟᱵᱟ᱾ ᱵᱟᱹᱲᱛᱤ ᱥᱤᱧ ᱠᱚᱭᱚᱜ ᱯᱨᱚᱵᱷᱩ᱾ ᱠᱚᱭ ᱞᱟᱦᱟ ᱨᱮ ᱡᱚᱛᱚ ᱵᱟᱰᱟᱭᱟ᱾ ᱚᱸᱰᱮ ᱠᱷᱚᱱ ᱨᱮᱥᱠᱟᱨ ᱵᱮᱱᱟᱣ ᱠᱚ᱾ ᱵᱟᱵᱟ ᱡᱤᱥᱩ ᱠᱷᱨᱤᱥᱴ ᱧᱩᱛᱩᱢ ᱛᱮ᱾ ᱟᱢᱮᱱ᱾ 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 ᱦᱟᱞᱮᱞᱩᱭᱟ᱾ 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 ᱫᱮᱞᱟ ᱢᱮᱫ ᱡᱷᱤᱡ ᱠᱟᱛᱮ ᱵᱚᱱ ᱫᱩᱲᱩᱵᱚᱜᱼᱟ᱾ ᱢᱮᱫ ᱡᱷᱤᱡ ᱠᱟᱛᱮ ᱵᱚᱱ ᱫᱩᱲᱩᱵᱚᱜᱼᱟ᱾ ᱦᱟᱞᱮᱞᱩᱭᱟ᱾ ᱵᱟᱵᱚᱱ ᱫᱩᱲᱩᱵᱚᱜᱼᱟ᱾ ᱦᱟᱞᱮᱞᱩᱭᱟ᱾ ᱫᱩᱲᱩᱵᱚᱜᱼᱟ ᱵᱚᱱ᱾ ᱜᱷᱟᱨᱚᱸᱡᱽ ᱨᱮ ᱢᱩᱥᱠᱤᱞᱟᱜ ᱮᱢ ᱟᱹᱭᱠᱟᱹᱣᱮᱫ ᱠᱟᱱᱟ, ᱠᱩᱠᱢᱩ ᱥᱟᱯᱱᱟᱭᱮᱫᱟ, ᱪᱟᱢᱟᱞ ᱪᱩᱢᱟᱞ ᱮᱢ ᱟᱹᱭᱠᱟᱹᱣ ᱮᱫᱟ, 5 ᱫᱤᱱ ᱥᱟᱢᱟᱝ ᱫᱟᱜ ᱪᱷᱤᱴᱟᱹᱣ ᱛᱮ ᱚᱲᱟᱜ ᱠᱷᱚᱱ ᱵᱟᱨᱦᱮ ᱦᱟᱹᱵᱤᱡ᱾ ᱟᱢ ᱞᱟᱦᱟ ᱠᱩᱨᱩᱥ ᱪᱚᱝ ᱢᱮ, 7 ᱫᱤᱱ ᱵᱚᱦᱚᱜ ᱨᱮ ᱠᱚᱲᱟᱢ ᱨᱮ᱾